ᱥᱟᱱᱟᱢ ᱠᱚ ᱡᱚᱦᱟᱨ, ᱤᱧ ᱡᱳᱜᱮᱱᱫᱨᱚ ᱢᱩᱨᱢᱩ, ᱥᱟᱹᱜᱩᱱ ᱫᱟᱨᱟᱢᱮᱫ ᱯᱮ ᱱᱚᱣᱟ ᱨᱟᱦᱟ ᱨᱟᱦᱟᱞᱟ ᱤᱭᱩᱴᱩᱵᱽ ᱪᱮᱱᱮᱞ ᱨᱮ᱾ ᱛᱚᱵᱮ ᱛᱮᱦᱮᱧ ᱟᱵᱚ ᱱᱤᱛᱚᱜ ᱢᱮᱱᱟᱜ ᱵᱚᱱᱟ ᱥᱳᱱᱟᱯᱩᱥ ᱟᱹᱛᱩ ᱨᱮ, ᱟᱨ ᱱᱚᱰᱮ ᱚᱡᱚᱭ ᱥᱚᱨᱮᱱ ᱵᱟᱹᱵᱩ ᱛᱟᱹᱠᱤᱱ ᱫᱩ ᱫᱮᱞᱟᱛᱮ ᱱᱚᱰᱮ ᱟᱵᱚ ᱵᱚ ᱥᱮᱴᱮᱨ ᱞᱮᱱ ᱛᱟᱦᱮᱸᱫ᱾ 13 ᱛᱟᱹᱨᱤᱠᱷ ᱠᱷᱚᱱᱟᱜ 20 ᱛᱟᱹᱨᱤᱠᱷ ᱦᱟᱹᱨᱤᱡ ᱡᱟᱦᱟᱸ ᱞᱟᱹᱲᱦᱟᱹᱭ ᱦᱩᱞᱥᱟᱹᱭ ᱥᱟᱱᱛᱟᱲ ᱠᱚᱣᱟᱜ ᱪᱟᱹᱞᱩ ᱞᱮᱱᱟ ᱛᱟᱦᱮᱸᱫ, ᱚᱱᱟ ᱞᱟᱹᱲᱦᱟᱹᱭ ᱨᱮ ᱛᱮᱦᱮᱧ ᱟᱵᱚᱨᱮᱱ ᱜᱮ ᱱᱚᱣᱟ ᱥᱳᱱᱟᱯᱩᱥ ᱨᱮᱱ ᱢᱟᱹᱡᱷᱤ ᱵᱟᱵᱟ, ᱢᱟᱹᱡᱷᱤ ᱟᱭᱳ ᱥᱟᱶᱛᱮ ᱟᱡ ᱨᱮᱱ ᱯᱚᱨᱡᱟ ᱠᱚ, ᱡᱟᱦᱟᱸ ᱪᱮ ᱦᱚᱯᱚᱱ ᱠᱚ, ᱩᱱᱠᱩ ᱡᱮᱞ ᱨᱮᱠᱚ ᱛᱟᱦᱮᱸ ᱠᱟᱱᱟ᱾ ᱛᱚ ᱚᱱᱟ ᱞᱟᱹᱲᱦᱟᱹᱭ ᱨᱮ ᱟᱵᱚ ᱛᱮᱦᱮᱧ ᱡᱤᱛᱠᱟᱹᱨ ᱦᱮᱡ ᱠᱟᱛᱮ ᱯᱷᱩᱞᱳ ᱡᱷᱟᱱᱚ ᱪᱮ ᱟᱵᱚ ᱢᱤᱫᱴᱮᱡ ᱵᱟᱵᱟ ᱛᱤᱞᱠᱟᱹ ᱞᱮᱠᱟ ᱢᱟᱱᱮ ᱢᱟᱭᱟᱝ ᱞᱤᱸᱡᱤ ᱠᱟᱛᱮ ᱛᱮᱦᱮᱧ ᱵᱚ ᱞᱟᱹᱲᱦᱟᱹᱭ ᱨᱮᱵᱚ ᱫᱟᱲᱮ ᱟᱠᱟᱱᱟ᱾ ᱛᱚ ᱚᱡᱚᱭ ᱵᱟᱹᱵᱩ ᱛᱟᱹᱠᱤᱱ ᱚᱱᱟ ᱞᱟᱹᱜᱤᱫ ᱜᱮ ᱛᱮᱦᱮᱧ ᱱᱚᱰᱮ ᱢᱟᱹᱱ ᱥᱟᱨᱦᱟᱣ ᱮᱢ ᱞᱟᱹᱜᱤᱫ ᱠᱤᱱ ᱦᱮᱡ ᱥᱮᱴᱮᱨ ᱟᱠᱟᱱᱟ᱾ ᱟᱨ ᱩᱱᱠᱤᱱᱟᱜ ᱛᱤ ᱛᱮᱜᱮ ᱛᱮᱦᱮᱧ ᱡᱟᱦᱟᱸ ᱛᱤᱱᱟᱹᱜ ᱱᱟᱦᱟᱜ 34 ᱡᱚᱱ ᱠᱚ ᱟᱨᱮᱥᱴ ᱞᱮᱱᱟ, ᱩᱱᱠᱩ ᱢᱟᱹᱱ ᱥᱟᱨᱦᱟᱣ ᱠᱤᱱ ᱮᱢᱟᱫ ᱠᱚᱣᱟ᱾ ᱛᱚ ᱚᱡᱚᱭ ᱵᱟᱹᱵᱩ ᱛᱟᱹᱠᱤᱱᱤᱧ ᱱᱮᱦᱚᱨ ᱠᱤᱱᱟ, ᱟᱹᱠᱤᱱ ᱠᱷᱟᱴᱚ ᱢᱟᱪᱷᱟᱛᱮ ᱠᱟᱛᱷᱟ ᱠᱤᱱ ᱫᱚᱦᱚᱭᱟ᱾ ᱡᱚᱦᱟᱨ ᱥᱟᱱᱟᱢ ᱠᱚ᱾ ᱟᱫᱚ ᱚᱱᱮ ᱢᱮᱱ ᱠᱮᱫ ᱞᱮᱠᱟ, ᱤᱱᱟᱹ ᱦᱤᱞᱳᱜ ᱟᱞᱮ ᱱᱚᱰᱮ ᱟᱭᱳ ᱛᱟᱠᱚ ᱢᱟᱹᱱ ᱥᱟᱨᱦᱟᱣ ᱵᱟᱠᱷᱨᱟ ᱵᱟᱠᱷᱟᱱ ᱢᱟᱹᱱ ᱪᱟᱞ ᱵᱟᱠᱷᱨᱟ ᱞᱮ ᱥᱮᱴᱮᱨ ᱞᱮᱱᱟ᱾ ᱟᱫᱚ ᱡᱟᱦᱳ ᱚᱸᱰᱮ ᱦᱮᱡ ᱠᱟᱛᱮ ᱡᱚᱛᱚᱣᱟᱜ ᱠᱟᱹᱢᱤ ᱜᱮ ᱱᱟᱝ ᱱᱟᱭᱛᱮ ᱱᱟᱯᱟᱭ ᱛᱮ ᱦᱩᱭ ᱞᱮᱱᱟ᱾ ᱟᱫᱚ ᱡᱟᱦᱟᱸ ᱢᱟᱹᱱ ᱪᱟᱞ ᱞᱮᱱᱟ, ᱚᱱᱟ ᱢᱟᱹᱱ ᱨᱮ ᱡᱟᱦᱟᱸ ᱞᱩᱜᱽᱲᱤ ᱵᱚᱱ ᱪᱟᱞ ᱞᱮᱜᱼᱟ ᱛᱟᱦᱮᱱ, ᱚᱱᱟ ᱞᱩᱜᱽᱲᱤ ᱨᱮᱱᱟᱝ ᱨᱚᱝ ᱜᱮ ᱱᱟᱦᱟᱜ ᱱᱟᱥᱮᱱᱟᱝ ᱟᱹᱰᱤ ᱞᱮᱠᱟᱱᱟᱝ ᱠᱟᱛᱷᱟ ᱢᱚᱱᱮᱨᱮ ᱜᱩᱨᱞᱟᱹᱣ ᱟᱹᱜᱩ ᱠᱮᱜᱼᱟᱭ, ᱟᱹᱰᱤ ᱞᱮᱠᱟᱱᱟᱝ ᱠᱟᱛᱷᱟ ᱩᱭᱦᱟᱹᱨ ᱦᱮᱡ ᱮᱱᱟ᱾ ᱟᱫᱚ ᱢᱚᱱᱮᱨᱮ ᱠᱩᱥᱤ ᱵᱟᱝ ᱵᱩᱡᱷᱟᱹᱣ ᱮᱱ ᱠᱷᱟᱹᱛᱤᱨ ᱛᱮ, ᱢᱚᱱᱮᱨᱮ ᱵᱮᱥ ᱵᱟᱞᱮ ᱵᱩᱡᱷᱟᱹᱣ ᱞᱮᱫ ᱠᱷᱟᱹᱛᱤᱨ ᱛᱮ, ᱡᱟᱦᱟᱸ ᱛᱤᱱᱟᱹᱜ ᱜᱮ ᱟᱵᱚᱨᱮᱱ ᱵᱟᱵᱟ ᱛᱟᱠᱚ ᱠᱚ ᱢᱮᱱᱟᱜ ᱠᱚᱣᱟ, ᱩᱱᱠᱩ ᱠᱚᱴᱷᱮᱱ ᱫᱤᱥ ᱦᱩᱫᱤᱥ ᱠᱚᱭ ᱠᱟᱛᱮ ᱫᱚᱦᱲᱟ ᱞᱮ ᱥᱮᱴᱮᱨᱮᱱᱟ᱾ ᱟᱨ ᱛᱮᱦᱮᱧ ᱫᱚᱦᱲᱟ ᱛᱮ ᱟᱭᱳ ᱛᱟᱠᱚ ᱥᱟᱶᱛᱮ ᱵᱟᱵᱟ ᱛᱟᱠᱚ ᱢᱟᱹᱱ ᱞᱮ ᱪᱟᱞᱟᱫ ᱠᱚᱣᱟ᱾ ᱟᱫᱚ ᱱᱮᱦᱚᱨᱚᱜ ᱟᱹᱧ ᱡᱚᱛᱚ ᱦᱚᱲ ᱢᱟ ᱱᱚᱝᱠᱟ ᱜᱮ ᱡᱩᱢᱤᱫ ᱛᱟᱦᱮᱱ ᱢᱟ, ᱢᱤᱫᱴᱷᱮᱱ ᱠᱟᱛᱮ ᱛᱟᱦᱮᱱ ᱢᱟ᱾ ᱛᱮᱦᱮᱧ ᱱᱚᱣᱟ ᱟᱹᱛᱩ ᱨᱮᱱᱟᱝ ᱥᱩᱢᱩᱝ ᱜᱷᱚᱴᱚᱱᱟ ᱫᱚ ᱵᱟᱝ ᱠᱟᱱᱟ, ᱟᱵᱚ ᱜᱚᱴᱟ ᱫᱤᱥᱚᱢ ᱨᱮᱱᱟᱝ ᱥᱟᱱᱟᱢ ᱯᱟᱲᱟ ᱜᱮ ᱡᱚᱛᱚ ᱟᱹᱫᱤᱵᱟᱹᱥᱤ ᱠᱚ ᱡᱟᱦᱟᱸ ᱛᱤᱱᱟᱹᱜ ᱢᱮᱱᱟᱜ ᱵᱚᱱᱟ, ᱡᱚᱛᱚ ᱦᱚᱲ ᱢᱤᱫ ᱴᱷᱮᱱ ᱠᱟᱛᱮ ᱵᱚᱱ ᱛᱟᱦᱮᱱᱟ, ᱱᱟᱭᱛᱮ ᱱᱟᱯᱟᱭ ᱛᱮᱜᱮ ᱵᱚᱱ ᱛᱟᱦᱮᱱᱟ, ᱢᱤᱫᱴᱟᱝ ᱚᱲᱟᱜ ᱦᱚᱲ ᱞᱮᱠᱟ ᱵᱚᱱ ᱛᱟᱦᱮᱱᱟ᱾ ᱛᱮᱦᱮᱧ ᱱᱚᱣᱟ ᱫᱩᱠ ᱵᱮᱲᱟ ᱨᱮ ᱟᱭᱳ ᱛᱟᱠᱚ, ᱵᱟᱵᱟ ᱛᱟᱠᱚ ᱡᱚᱛᱚ ᱦᱚᱲ ᱵᱚᱱ ᱜᱚᱲᱚᱣᱟᱫ ᱠᱚᱣᱟ᱾ ᱚᱱᱠᱟ ᱜᱮ ᱦᱤᱡᱩᱜ ᱠᱟᱱ ᱫᱤᱱ ᱨᱮᱦᱚᱸ ᱟᱵᱚ ᱪᱮᱛᱟᱱ ᱨᱮ ᱮᱴᱠᱮ ᱟᱱᱟᱴ ᱟᱞᱚ ᱦᱤᱡᱩᱜ ᱠᱷᱟᱹᱛᱤᱨ ᱟᱵᱚ ᱡᱚᱛᱚ ᱦᱚᱲ ᱱᱟᱯᱟᱭ ᱛᱮ ᱢᱤᱫ ᱛᱮᱵᱚᱱ ᱛᱟᱦᱮᱱᱟ ᱢᱮᱱᱛᱮ ᱟᱹᱞᱤᱧ ᱯᱟᱦᱴᱟ ᱥᱮᱱ ᱠᱷᱚᱱ ᱱᱤᱭᱟᱹ ᱜᱮ ᱨᱤᱠᱩᱭᱮᱥᱴ ᱟᱨ ᱟᱨᱫᱟᱥ ᱛᱟᱦᱮᱱ ᱠᱟᱱᱟ᱾ ᱟᱵᱚ ᱥᱟᱶᱛᱮ ᱦᱚᱲ ᱠᱚ ᱛᱟᱦᱮᱸ ᱠᱟᱱᱟ, ᱫᱤᱥᱚᱢ ᱦᱚᱲ, ᱢᱮᱱ ᱜᱟᱱᱚᱜᱼᱟ, ᱱᱚᱣᱟ ᱟᱹᱛᱩ ᱨᱮ ᱟᱵᱚᱭᱤᱡ ᱢᱤᱥᱨᱟ ᱥᱟᱶ ᱱᱚᱣᱟ ᱞᱮᱠᱟᱱᱟᱝ ᱜᱷᱚᱴᱚᱱᱟ ᱜᱷᱚᱴᱟᱣᱮᱱᱟ, ᱦᱩᱭ ᱫᱟᱲᱮᱭᱟᱜᱼᱟ, ᱛᱟᱭᱚᱢ ᱛᱮᱞᱮ ᱵᱟᱰᱟᱭ ᱠᱮᱜᱼᱟ᱾ ᱟᱨ ᱡᱟᱦᱟᱸ ᱛᱤᱱᱟᱹᱜ ᱢᱮᱱ ᱜᱟᱱᱚᱜᱼᱟ, ᱟᱵᱚᱨᱤᱱ ᱵᱤᱨ ᱠᱚᱯᱮ ᱛᱟᱦᱮᱸ ᱠᱟᱱᱟ, ᱵᱤᱨ ᱢᱮᱱ ᱜᱟᱱᱚᱜᱼᱟ᱾ ᱱᱚᱣᱟ ᱠᱷᱟᱹᱛᱤᱨ ᱛᱮᱦᱮᱧ ᱟᱵᱚ ᱞᱟᱹᱜᱤᱫ, ᱟᱵᱚᱭᱤᱡ ᱢᱤᱥᱨᱟ ᱞᱟᱹᱜᱤᱫ, ᱟᱵᱚᱣᱟᱜ ᱤᱡᱽᱡᱚᱛ ᱞᱟᱹᱜᱤᱫ ᱡᱩᱫᱤ ᱟᱯᱮ ᱛᱮᱦᱮᱧ ᱯᱩᱞᱤᱥ ᱥᱟᱶ, ᱯᱨᱚᱥᱟᱥᱚᱱᱤᱠ ᱥᱟᱶ ᱫᱟᱞ ᱛᱟᱯᱟᱢ ᱦᱚᱸ ᱵᱟᱯᱮ ᱛᱟᱭᱚᱢ ᱟᱠᱟᱱᱟ ᱟᱨ ᱵᱟᱝ ᱯᱮ ᱯᱟᱹᱪᱷᱞᱟᱹ ᱟᱠᱟᱱᱟ, ᱢᱮᱱ ᱜᱟᱱᱚᱜᱼᱟ ᱛᱮᱦᱮᱧ ᱟᱯᱮᱭᱟᱜ ᱢᱮᱱ ᱢᱟᱭᱟᱝ ᱨᱮᱦᱚᱸ ᱯᱷᱩᱞᱳ ᱡᱷᱟᱱᱚ ᱛᱟᱠᱚᱣᱟᱜ ᱢᱟᱭᱟᱝ ᱞᱤᱸᱡᱤᱱ ᱠᱟᱱ ᱜᱮᱭᱟ᱾ ᱥᱟᱶᱛᱮ ᱡᱟᱦᱟᱸ ᱛᱤᱱᱟᱹᱜ ᱟᱵᱚᱨᱮᱱ ᱵᱟᱵᱟ ᱛᱟᱠᱚ ᱠᱚ ᱛᱟᱦᱮᱸ ᱠᱟᱱᱟ, ᱩᱱᱠᱩ ᱦᱚᱸᱧ ᱥᱟᱨᱦᱟᱣ ᱠᱚᱣᱟ ᱱᱚᱣᱟ ᱠᱷᱟᱹᱛᱤᱨ᱾ ᱛᱮᱦᱮᱧ ᱟᱯᱮᱭᱟᱜ ᱢᱟᱭᱟᱝ ᱨᱮᱦᱚᱸ ᱦᱩᱭ ᱫᱟᱲᱮᱭᱟᱜᱼᱟ, ᱟᱨ ᱱᱚᱣᱟ ᱫᱚ ᱟᱹᱰᱤ ᱥᱟᱹᱨᱤ ᱜᱮᱭᱟ, ᱥᱤᱫᱩ ᱠᱟᱹᱱᱦᱩᱣᱟᱜ ᱢᱟᱭᱟᱝ ᱞᱤᱸᱡᱤᱱ ᱠᱟᱱ ᱜᱮᱭᱟ᱾ ᱛᱮᱦᱮᱧ ᱡᱟᱦᱟᱸ ᱟᱯᱮ ᱠᱚᱣᱟᱜ ᱫᱩᱠ ᱵᱮᱲᱟ ᱨᱮ ᱟᱞᱚᱯᱮ ᱩᱭᱦᱟᱹᱨᱟ ᱡᱮ ᱟᱞᱮ ᱥᱳᱱᱟᱯᱩᱥ ᱟᱹᱛᱩ ᱥᱩᱢᱩᱝ ᱨᱮᱱ ᱛᱮᱜᱮ ᱞᱮ ᱞᱟᱹᱲᱦᱟᱹᱭ ᱟᱠᱟᱫᱼᱟ, ᱵᱟᱠᱷᱟᱱ ᱪᱤᱠᱟᱹ ᱟᱠᱟᱫ ᱞᱮ᱾ ᱟᱨ ᱛᱮᱦᱮᱧ ᱫᱚ ᱢᱮᱱ ᱜᱟᱱᱚᱜᱼᱟ, ᱟᱯᱮ ᱥᱟᱶ ᱨᱮ ᱟᱞᱮ ᱦᱚᱸᱞᱮ ᱛᱟᱦᱮᱸ ᱠᱟᱱ ᱜᱮᱭᱟ᱾ ᱟᱨ ᱮᱠᱞᱟ ᱟᱞᱚᱯᱮ ᱵᱷᱟᱹᱵᱤᱜᱼᱟ, ᱞᱤᱪᱟᱹᱲ ᱟᱞᱚᱯᱮ ᱵᱷᱟᱹᱵᱤᱜᱼᱟ᱾ ᱛᱮᱦᱮᱧ ᱟᱯᱮᱭᱟᱜ ᱫᱩᱠ ᱵᱮᱲᱟ ᱨᱮ ᱫᱤᱥᱚᱢ ᱡᱟᱠᱟᱛ ᱦᱚᱲ ᱠᱚ ᱫᱩᱠ ᱟᱠᱟᱱᱟ᱾ ᱟᱯᱮᱭᱟᱜ ᱜᱚᱲᱚ ᱨᱮ ᱫᱤᱥᱚᱢ ᱡᱟᱠᱟᱛ ᱦᱚᱲ ᱱᱟᱦᱟᱜ ᱜᱚᱲᱚ ᱠᱚ ᱮᱢ ᱞᱮᱫ ᱜᱮᱭᱟ᱾ ᱟᱫᱚ ᱚᱱᱟ ᱵᱷᱤᱛᱨᱤ ᱠᱷᱚᱱ ᱦᱚᱸ ᱟᱹᱞᱤᱧ ᱢᱤᱫ ᱦᱚᱲ ᱞᱤᱧ ᱛᱟᱦᱮᱸ ᱠᱟᱱᱟ᱾ ᱟᱫᱚ ᱡᱟ ᱦᱳᱠ, ᱥᱟᱨᱦᱟᱣ ᱠᱚᱣᱟᱹᱧ ᱩᱱᱠᱩ, ᱟᱨᱤᱧ ᱥᱟᱨᱦᱟᱣ ᱵᱚᱱᱟ ᱡᱟᱦᱟᱸ ᱛᱤᱱᱟᱹᱝ ᱜᱮ ᱡᱟᱦᱟᱸ ᱜᱷᱚᱴᱚᱱᱟ ᱠᱷᱟᱹᱛᱤᱨ ᱟᱵᱚ ᱨᱤᱱ ᱦᱚᱲ ᱛᱮᱦᱮᱧ ᱡᱮᱞ ᱦᱟᱡᱚᱛ ᱛᱮᱵᱚᱱ ᱥᱮᱱ ᱞᱮᱱᱟ ᱟᱨ ᱡᱮᱞ ᱦᱟᱡᱚᱛ ᱠᱷᱚᱱ ᱵᱚᱱ ᱨᱟᱲᱟ ᱫᱩᱜ ᱦᱮᱡ ᱟᱠᱟᱱ᱾ ᱟᱫᱚ ᱚᱱᱟ ᱵᱷᱤᱛᱨᱤ ᱨᱮ ᱡᱟᱦᱟᱸ ᱛᱤᱱᱟᱹᱝ ᱜᱮ ᱞᱟᱹᱲᱦᱟᱹᱭ ᱛᱟᱦᱮᱸ ᱠᱟᱱ, ᱡᱟᱦᱟᱸ ᱛᱤᱱᱟᱹᱝ ᱜᱮ ᱫᱩᱯᱲᱩᱵ ᱛᱟᱦᱮᱸ ᱠᱟᱱ, ᱡᱚᱛᱚ ᱦᱚᱲ ᱱᱟᱦᱟᱜ ᱱᱚᱰᱮ ᱠᱚ ᱥᱮᱞᱮᱫ ᱞᱮᱱ ᱜᱮᱭᱟ᱾ ᱢᱟᱨᱟᱝ ᱢᱟᱨᱟᱝ ᱜᱚᱢᱠᱮ ᱠᱚ ᱦᱩᱭᱮᱱ, ᱢᱟᱨᱟᱝ ᱢᱟᱨᱟᱝ ᱢᱟᱪᱮᱫ ᱠᱚ ᱦᱩᱭᱮᱱ, ᱟᱨ ᱡᱟᱦᱟᱸ ᱛᱤᱱᱟᱹᱝ ᱜᱮ ᱟᱵᱚᱨᱮᱱ ᱞᱟᱥᱮᱨ ᱦᱟᱛᱟᱝ ᱦᱚᱲ ᱠᱚ ᱢᱮᱱᱟᱜ ᱠᱚ᱾ ᱟᱫᱚ ᱡᱟᱦᱳ, ᱛᱮᱦᱮᱧ ᱟᱞᱮ ᱥᱟᱵ ᱠᱟᱞᱮᱠᱴᱚᱨ ᱚᱯᱷᱤᱥ ᱥᱟᱢᱱᱟ ᱨᱮ ᱨᱟᱭᱨᱚᱝᱯᱩᱨ ᱞᱮᱠᱟᱱᱟᱜ ᱡᱟᱭᱜᱟ ᱨᱮ ᱟᱞᱮ ᱵᱟᱨ ᱥᱤᱧ, ᱵᱟᱝᱟ, ᱢᱤᱫ ᱥᱤᱧ, ᱵᱟᱝᱟ, ᱵᱟᱨ ᱥᱤᱧ ᱪᱮ? ᱵᱟᱨ ᱥᱤᱧ ᱢᱤᱫ ᱧᱤᱫᱟᱹ ᱫᱩᱲᱩᱵ ᱞᱮ ᱛᱟᱦᱮᱸ ᱠᱟᱱᱟ᱾ ᱟᱞᱮ ᱯᱨᱚᱥᱟᱥᱚᱱᱤᱠ ᱥᱚᱨᱠᱟᱨ ᱱᱚᱣᱟ ᱛᱟᱦᱮᱱ ᱞᱮ ᱢᱮᱛᱟᱫᱮᱭᱟ, ᱡᱟᱵ ᱛᱟᱠ ᱟᱞᱮ ᱨᱤᱱ ᱦᱚᱲ ᱟᱞᱮ ᱥᱟᱢᱱᱟ ᱛᱮ ᱵᱟᱯᱮ ᱟᱹᱜᱩ ᱠᱚᱣᱟ, ᱩᱱ ᱵᱷᱳᱨ ᱫᱚ ᱱᱟᱦᱟᱜ ᱟᱞᱮ ᱱᱚᱰᱮ ᱠᱷᱚᱱ ᱵᱟᱝᱞᱮ ᱥᱟᱦᱟᱜᱼᱟ ᱢᱮᱱᱛᱮ ᱥᱚᱨᱠᱟᱨ ᱴᱷᱮᱱ ᱟᱨ ᱵᱟᱠᱷᱟᱱ ᱯᱨᱚᱥᱟᱥᱚᱱᱤᱠ ᱴᱷᱮᱱ ᱞᱮ ᱡᱚᱵᱟᱵ ᱞᱮᱜᱼᱟ᱾ ᱛᱟᱨᱯᱚᱨᱮ ᱛᱮᱦᱮᱧ ᱤᱱᱟᱹ ᱦᱤᱞᱳᱜ ᱛᱟᱦᱮᱱ ᱯᱨᱚᱥᱟᱥᱚᱱᱤᱠ ᱪᱮᱫ ᱦᱚᱸ ᱡᱚᱵᱟᱵ ᱵᱟᱝ ᱮᱢ ᱠᱷᱟᱹᱛᱤᱨ ᱛᱮ ᱟᱞᱮ ᱡᱟᱦᱟᱸ ᱛᱤᱱᱟᱹᱝ ᱜᱮᱞᱮ ᱛᱟᱦᱮᱸ ᱠᱟᱱᱟ ᱚᱸᱰᱮ ᱫᱤᱥᱚᱢ ᱦᱚᱲ, ᱱᱚᱣᱟ ᱞᱮ ᱴᱷᱟᱹᱣᱠᱟᱹ ᱞᱮᱜᱼᱟ ᱛᱟᱦᱮᱱ, ᱡᱟᱵ ᱛᱟᱠ ᱟᱞᱮᱨᱮᱱ ᱦᱚᱲ, ᱟᱵᱚᱨᱮᱱ ᱦᱚᱲ ᱟᱵᱚ ᱥᱟᱢᱱᱟ ᱛᱮ ᱵᱟᱵᱚᱱ ᱧᱟᱢ ᱠᱚᱣᱟ, ᱩᱱ ᱵᱷᱳᱨ ᱫᱚ ᱢᱤᱫᱴᱟᱝ ᱜᱟᱱ ᱥᱟᱭᱠᱮᱞ ᱪᱮ ᱜᱟᱹᱰᱤ ᱢᱚᱴᱚᱨ ᱦᱚᱸ ᱟᱵᱚ ᱱᱚᱣᱟ ᱵᱷᱚᱸᱡᱽ ᱫᱤᱥᱚᱢ ᱨᱮ ᱟᱨ ᱵᱟᱝᱢᱟ ᱵᱟᱵᱚᱱ ᱞᱮᱴᱮᱨᱟ, ᱵᱟᱵᱚᱱ ᱫᱟᱹᱲ ᱦᱚᱪᱚᱣᱟᱜᱼᱟ᱾ ᱚᱱᱟ ᱠᱷᱟᱹᱛᱤᱨ ᱛᱮ ᱚᱠᱟ ᱦᱤᱞᱳᱜ? 20 ᱛᱟᱹᱨᱤᱠᱷ, 20 ᱛᱟᱹᱨᱤᱠᱷ ᱦᱤᱞᱳᱜ ᱥᱮᱛᱟᱜ 6 ᱵᱟᱡᱮ ᱠᱷᱚᱱ ᱟᱞᱮ ᱨᱟᱭᱨᱚᱝᱯᱩᱨ ᱠᱷᱚᱱ ᱮᱦᱚᱵ ᱠᱟᱛᱮ ᱛᱤᱨᱤᱝ ᱫᱷᱟᱹᱵᱤᱡ ᱜᱚᱴᱟ ᱞᱮᱠᱟᱱᱟᱜ ᱡᱟᱭᱜᱟ ᱨᱮ ᱢᱤᱫᱴᱟᱝ ᱜᱟᱱ ᱥᱟᱭᱠᱮᱞ ᱥᱮ ᱢᱤᱫᱴᱟᱝ ᱜᱟᱱ ᱯᱟᱱ ᱫᱚᱠᱟᱱ ᱦᱚᱸ ᱛᱟᱦᱮᱱ ᱵᱟᱝ ᱜᱮ ᱠᱷᱩᱞᱟᱹᱣ ᱛᱟᱦᱮᱸ ᱠᱟᱱᱟ᱾ ᱢᱤᱫᱴᱟᱝ ᱜᱮ ᱫᱟᱹᱵᱤ ᱛᱟᱦᱮᱸ ᱠᱟᱱᱟ ᱡᱮ ᱟᱞᱮ ᱨᱮᱱ ᱦᱚᱲ ᱡᱟᱦᱟᱸ ᱞᱮᱠᱟ ᱯᱮ ᱤᱫᱤ ᱟᱠᱟᱫ ᱠᱚᱣᱟ, ᱵᱤᱱ ᱫᱚᱥ ᱛᱮᱯᱮ ᱤᱫᱤ ᱟᱠᱟᱫ ᱠᱚᱣᱟ, ᱫᱳᱥᱤ ᱯᱮ ᱵᱷᱟᱹᱵᱤ ᱟᱠᱟᱫ ᱠᱚᱣᱟ, ᱚᱱᱠᱟ ᱜᱮ ᱟᱞᱮ ᱨᱮᱱ ᱦᱚᱲ ᱫᱚ ᱵᱟᱝ ᱫᱚᱥ ᱠᱟᱛᱮ ᱟᱞᱮ ᱴᱷᱮᱱ ᱟᱹᱜᱩ ᱥᱮᱴᱮᱨ ᱠᱟᱠᱚ ᱯᱮ, ᱟᱹᱜᱩ ᱥᱮᱴᱮᱨ ᱠᱟᱠᱚ ᱯᱮ᱾ ᱟᱫᱚ ᱡᱟᱦᱳ ᱯᱨᱚᱥᱟᱥᱚᱱᱤᱠ ᱟᱯᱮᱭᱟᱜ ᱫᱤᱞ ᱛᱟᱞᱟᱨᱮ, ᱟᱯᱮᱭᱟᱜ ᱦᱤᱢᱢᱚᱛ ᱛᱟᱞᱟᱨᱮ, ᱟᱵᱚᱣᱟᱜ ᱦᱤᱢᱢᱚᱛ ᱛᱟᱞᱟᱨᱮ ᱯᱨᱚᱥᱟᱥᱚᱱᱤᱠ ᱦᱚᱸ ᱛᱮᱦᱮᱧ ᱦᱟᱨᱮ ᱢᱟᱱᱟᱣ ᱟᱠᱟᱱ ᱛᱮ ᱛᱮᱦᱮᱧ ᱟᱯᱮ ᱞᱮ ᱧᱟᱢ ᱫᱟᱲᱮ ᱟᱠᱟᱫ ᱯᱮᱭᱟ᱾ ᱚᱱᱟ ᱞᱟᱹᱜᱤᱫ ᱛᱮ ᱟᱞᱮ ᱚᱸᱰᱮ ᱠᱷᱚᱱ ᱢᱮᱱ ᱜᱟᱱᱚᱜᱼᱟ, ᱤᱧ ᱯᱟᱦᱴᱟ ᱥᱮᱱ ᱠᱷᱚᱱ ᱥᱟᱶᱛᱮ ᱡᱟᱦᱟᱸ ᱛᱤᱱᱟᱹᱜ ᱜᱮ ᱫᱟᱫᱟ ᱠᱚ ᱟᱭᱳ ᱠᱚ ᱢᱮᱱᱟᱜ ᱠᱚᱣᱟ, ᱟᱞᱮ ᱡᱚᱛᱚ ᱦᱚᱲ ᱨᱮᱱᱟᱜ ᱚᱱᱟ ᱠᱷᱟᱹᱛᱤᱨ ᱛᱮᱜᱮ ᱞᱮ ᱥᱮᱴᱮᱨ ᱟᱠᱟᱱᱟ᱾ ᱟᱫᱚ ᱢᱮᱱ ᱜᱟᱱᱚᱜᱼᱟ, ᱛᱮᱦᱮᱧ ᱟᱵᱚ ᱱᱚᱣᱟ ᱞᱮᱠᱟᱱᱟᱜ ᱡᱩᱢᱤᱫ, ᱱᱚᱣᱟ ᱞᱮᱠᱟᱱᱟᱜ ᱜᱚᱲᱚ, ᱱᱚᱣᱟ ᱞᱮᱠᱟᱱᱟᱜ ᱢᱤᱫᱴᱷᱮᱱ ᱱᱤᱦᱟᱹᱛᱤ ᱞᱟᱹᱠᱛᱤ ᱠᱟᱱ ᱜᱮᱭᱟ᱾ ᱛᱮᱦᱮᱧ ᱱᱚᱣᱟ ᱞᱮᱠᱟᱱᱟᱜ ᱥᱳᱱᱟᱯᱩᱥ ᱟᱹᱛᱩ ᱨᱮ ᱦᱩᱭᱱᱟ, ᱵᱟᱦᱟᱞᱫᱟ ᱨᱮ ᱦᱩᱭᱱᱟ, ᱚᱱᱠᱟᱱᱟᱜ ᱠᱤᱪᱷᱩ ᱢᱟᱱᱮ ᱫᱚ ᱵᱟᱝ ᱠᱟᱱᱟ᱾ ᱦᱚᱞᱟ ᱢᱟᱫᱷᱮᱨ ᱞᱤᱧ ᱢᱮᱱ ᱠᱮᱫ ᱞᱮᱠᱟ, ᱛᱮᱦᱮᱧ ᱡᱩᱫᱤ ᱥᱳᱱᱟᱯᱩᱥ ᱟᱹᱛᱩ ᱨᱮ ᱦᱩᱭ ᱟᱠᱟᱱᱟ, ᱵᱟᱦᱟᱞᱫᱟ ᱨᱮ ᱱᱚᱣᱟ ᱞᱮᱠᱟᱱᱟᱜ ᱜᱷᱚᱴᱱᱟ ᱜᱷᱚᱴᱟᱣ ᱟᱠᱟᱱᱟ, ᱦᱤᱡᱩᱜ ᱠᱟᱱ ᱫᱤᱱ ᱨᱮ ᱦᱩᱭ ᱫᱟᱲᱮᱭᱟᱜᱼᱟ, ᱵᱟᱹᱨᱯᱟᱫᱟ ᱨᱮ ᱪᱚ ᱦᱩᱭ ᱫᱟᱲᱮᱭᱟᱜᱼᱟ, ᱨᱟᱭᱨᱚᱝᱯᱩᱨ ᱨᱮ ᱪᱚ ᱦᱩᱭ ᱫᱟᱲᱮᱭᱟᱜᱼᱟ᱾ ᱟᱫᱚ ᱟᱵᱚ ᱛᱮ ᱟᱵᱚ ᱡᱩᱫᱤ ᱱᱚᱝᱠᱟ ᱡᱩᱢᱤᱫ ᱵᱟᱵᱚᱱ ᱛᱟᱦᱮᱱᱟ, ᱦᱤᱡᱩᱜ ᱠᱟᱱ ᱫᱤᱱ ᱨᱮ ᱟᱵᱚᱨᱮᱱ ᱵᱚᱭᱦᱟ ᱢᱤᱥᱨᱟ ᱪᱮᱛᱟᱱ ᱨᱮ ᱱᱚᱝᱠᱟ ᱜᱮ ᱱᱟᱦᱟᱪᱟᱨ ᱠᱟᱹᱢᱤ ᱦᱤᱡᱩᱜ ᱪᱚᱝ ᱦᱩᱭ ᱫᱟᱲᱮᱭᱟᱜ ᱜᱮ ᱪᱚᱝ᱾ ᱟᱫᱚ ᱚᱱᱟ ᱞᱟᱹᱜᱤᱫ ᱛᱮ ᱟᱹᱰᱤᱜᱟᱱ ᱠᱟᱛᱷᱟ ᱚᱸᱰᱮ ᱨᱚᱲ ᱦᱩᱭᱮᱱ ᱜᱮᱭᱟ, ᱟᱹᱰᱤᱜᱟᱱ ᱵᱮᱥᱟᱜ ᱠᱟᱛᱷᱟ ᱦᱚᱸ ᱨᱚᱲ ᱦᱩᱭᱱᱟ, ᱵᱟᱹᱲᱤᱡᱟᱜ ᱠᱟᱛᱷᱟ ᱦᱚᱸ ᱨᱚᱲ ᱦᱩᱭᱱᱟ, ᱥᱟᱸᱜᱮ ᱦᱚᱲ ᱛᱟᱞᱟᱨᱮ ᱚᱠᱟ ᱞᱮᱠᱟᱱ ᱚᱠᱚᱭ ᱠᱟᱛᱷᱟ ᱠᱚ ᱫᱚᱦᱚ ᱠᱮᱜᱼᱟ, ᱚᱱᱟ ᱢᱟ ᱤᱱᱟᱹᱜ ᱢᱟ ᱦᱩᱭᱩᱜ ᱜᱮᱭᱟ᱾ ᱟᱫᱚ ᱡᱟᱭᱦᱳᱠ, ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱢᱟᱫᱽᱫᱷᱚᱢ ᱛᱮ ᱟᱨ ᱵᱟᱝᱢᱟ ᱡᱟᱦᱟᱸ ᱛᱤᱱᱟᱹᱜ ᱜᱮ ᱞᱩᱛᱩᱨ ᱛᱮ ᱟᱸᱡᱚᱢ ᱟᱠᱟᱱ ᱢᱮᱱᱛᱮ ᱡᱟᱦᱟᱸ ᱛᱤᱱᱟᱹᱜ ᱜᱮ ᱥᱮᱴᱮᱨ ᱠᱚ ᱛᱟᱦᱮᱸ ᱠᱟᱱᱟ, ᱡᱚᱛᱚ ᱦᱚᱲ ᱥᱮᱴᱮᱨ ᱠᱚ ᱛᱟᱦᱮᱸ ᱠᱟᱱᱟ᱾ ᱟᱫᱚ ᱡᱚᱛᱚ ᱦᱚᱲ ᱜᱮ ᱱᱟᱦᱟᱜ ᱟᱯᱮ ᱛᱩᱞᱩᱡ ᱵᱟᱠᱷᱟᱱ ᱟᱵᱚ ᱛᱩᱞᱩᱡ ᱡᱚᱲᱟᱣ ᱨᱮᱠᱚ ᱛᱟᱦᱮᱸ ᱠᱟᱱᱟ᱾ ᱟᱫᱚ ᱵᱟᱨ ᱵᱟᱨ ᱟᱯᱮᱧ ᱥᱟᱨᱦᱟᱣ ᱯᱮᱭᱟ, ᱡᱟᱦᱳ ᱟᱯᱮ ᱛᱮᱦᱮᱧ ᱩᱱᱤ ᱢᱟᱹᱭ ᱜᱤᱫᱽᱨᱟᱹ ᱞᱟᱹᱜᱤᱫ ᱦᱩᱭᱮᱱ, ᱠᱤ ᱵᱟᱝ ᱟᱵᱚᱣᱟᱜ ᱡᱟᱹᱛᱤ ᱞᱟᱹᱜᱤᱫ ᱦᱩᱭᱮᱱ, ᱠᱤ ᱵᱟᱝ ᱟᱵᱚᱣᱟᱜ ᱤᱡᱽᱡᱚᱛ ᱢᱟᱦᱟᱛ ᱞᱟᱹᱜᱤᱫ ᱦᱩᱭᱮᱱ, ᱛᱮᱦᱮᱧ ᱟᱯᱮ ᱯᱩᱞᱤᱥ ᱯᱨᱚᱥᱟᱥᱚᱱᱤᱠᱟᱜ ᱢᱟᱱᱮ ᱫᱟᱞ ᱛᱟᱯᱟᱞ ᱫᱷᱟᱹᱵᱤᱡ ᱦᱚᱸ ᱟᱯᱮ ᱵᱟᱝ ᱯᱮ ᱵᱚᱨᱚ ᱞᱮᱱᱟ᱾ ᱛᱮᱦᱮᱧ ᱡᱚᱛᱚ ᱦᱚᱲ ᱢᱮᱱ ᱜᱟᱱᱚᱜᱼᱟ, ᱩᱲᱤᱭᱟ ᱨᱮᱱ ᱡᱟᱦᱟᱸ ᱛᱤᱱᱟᱹᱜ ᱜᱮ ᱱᱤᱭᱩᱡᱽ ᱪᱮᱱᱮᱞ ᱵᱟᱞᱟ ᱢᱮᱱᱟᱜ ᱠᱚᱣᱟ, ᱡᱚᱛᱚ ᱦᱚᱲ ᱠᱚ ᱢᱮᱱᱮᱫᱼᱟ ᱡᱮ ᱵᱟᱝᱟ ଆଦିବାସୀ ଲୋକମାନେ, ଆଦିବାସୀ ଝିଅମାନେ, ଆଦିବାସୀ ପୁଅମାନେ ᱯᱨᱚᱥᱟᱥᱚᱱᱤᱠ ଉପରେ ହାତ ଉଠେଇଥିଲେ, ᱠᱤᱱᱛᱩ ᱩᱱᱠᱩ ᱛᱤᱥ ᱦᱚᱸ ᱵᱟᱠᱚ ᱫᱟᱯᱟᱞ ᱠᱮᱜᱼᱟ ᱠᱚ ᱡᱮ ᱯᱨᱚᱥᱟᱥᱚᱱᱤᱠ ᱢᱟᱲᱟᱝ ᱛᱟᱦᱮᱱ ᱟᱵᱚ ᱪᱮᱛᱟᱱ ᱨᱮ ᱛᱤ ᱠᱚ ᱨᱟᱠᱟᱵ ᱞᱮᱜᱼᱟ᱾ ᱟᱫᱚ ᱢᱚᱱᱮ ᱟᱞᱚᱯᱮ ᱠᱷᱟᱴᱚᱭᱟ, ᱡᱚᱛᱚ ᱦᱚᱲ ᱟᱯᱮᱭᱟᱜ ᱥᱟᱹᱨᱤ ᱠᱟᱛᱷᱟ, ᱟᱵᱚᱣᱟᱜ ᱥᱟᱹᱨᱤ ᱠᱟᱛᱷᱟ ᱫᱚᱠᱚ ᱵᱟᱲᱟᱭ ᱪᱟᱵᱟ ᱟᱠᱟᱜᱼᱟ ᱡᱮ ᱵᱟᱝᱟ ᱯᱨᱚᱥᱟᱥᱚᱱᱤᱠ ᱢᱟᱲᱟᱝ ᱜᱮ ᱛᱟᱦᱮᱱ ᱛᱤ ᱫᱚᱠᱚ ᱨᱟᱠᱟᱵ ᱞᱮᱫ ᱠᱷᱟᱹᱛᱤᱨ ᱟᱵᱚᱨᱮᱱ ᱦᱚᱲ ᱫᱚ ᱛᱮᱦᱮᱧ ᱛᱤ ᱨᱟᱠᱟᱵ ᱠᱚ ᱵᱟᱫᱽᱫᱷᱚ ᱞᱮᱱᱟ᱾ ᱟᱫᱚ ᱚᱱᱟ ᱜᱮ ᱱᱟᱦᱟᱜ ᱟᱠᱚ ᱵᱷᱩᱞ ᱢᱮᱱᱛᱮ ᱠᱚ ᱢᱮᱱ ᱠᱮᱜᱼᱟ, ᱠᱤᱱᱛᱩ ᱢᱚᱱᱮ ᱨᱮ ᱱᱟᱥᱮᱱᱟᱜ ᱦᱚᱸ ᱫᱩᱠ ᱟᱞᱚ ᱫᱚᱦᱚᱭ ᱢᱟ, ᱪᱮᱫᱟᱜ ᱥᱮ ᱫᱤᱥᱚᱢ ᱮ ᱵᱟᱲᱟᱭ ᱪᱟᱵᱟ ᱠᱮᱜᱼᱟ, ᱫᱤᱥᱚᱢ ᱦᱚᱲ ᱠᱚ ᱵᱟᱲᱟᱭ ᱪᱟᱵᱟ ᱠᱮᱜᱼᱟ ᱡᱮ ᱟᱵᱚᱨᱮᱱ ᱦᱚᱲᱟᱜ ᱫᱚ ᱢᱤᱫᱴᱟᱝ ᱜᱟᱱ ᱦᱚᱸ ᱦᱚᱲ ᱫᱚ ᱵᱷᱩᱞ ᱫᱚ ᱵᱟᱝ ᱛᱟᱦᱮᱸ ᱠᱟᱱᱟ ᱢᱮᱱᱛᱮ᱾ ᱟᱫᱚ ᱡᱟ ᱦᱳᱠ, ᱦᱩᱭ ᱫᱟᱲᱮᱭᱟᱜᱼᱟ ᱯᱟᱞᱮ ᱱᱟᱥᱮᱱᱟᱜ ᱵᱤᱞᱚᱢ ᱦᱩᱭ ᱜᱚᱫ ᱟᱠᱟᱱ ᱜᱮᱪᱚᱝ ᱟᱯᱮ ᱧᱟᱢ ᱨᱮ᱾ ᱟᱫᱚ ᱡᱟᱦᱟᱸ ᱛᱤᱱᱟᱹᱝ ᱜᱮ ᱫᱤᱥᱚᱢ ᱦᱚᱲ ᱟᱯᱮ ᱛᱟᱞᱟ, ᱯᱨᱚᱥᱟᱥᱚᱱᱤᱠ ᱛᱟᱞᱟᱨᱮ ᱟᱨ ᱵᱟᱝᱠᱷᱟᱱ ᱫᱚ ᱯᱨᱚᱥᱟᱥᱚᱱᱤᱠ ᱥᱚᱨᱠᱟᱨ ᱛᱟᱞᱟᱨᱮ ᱟᱞᱮ ᱡᱚᱵᱟᱵ ᱞᱮ ᱠᱚᱭ ᱞᱮᱫᱮᱭᱟ ᱟᱨ ᱵᱟᱝᱢᱟ ᱢᱟᱝ ᱞᱮ ᱫᱚᱦᱚ ᱞᱮᱫᱼᱟ ᱡᱮ ᱵᱟᱝ ᱟᱞᱮᱨᱮᱱ ᱦᱚᱲ ᱟᱞᱮ ᱧᱟᱢ ᱫᱚᱨᱠᱟᱨ᱾ ᱟᱫᱚ ᱛᱮᱦᱮᱧ ᱚᱱᱟ ᱟᱵᱚᱣᱟᱜ ᱞᱟᱹᱲᱦᱟᱹᱭ ᱨᱮ ᱟᱵᱚ ᱵᱚᱱ ᱡᱤᱛᱠᱟᱹᱨ ᱟᱠᱟᱱᱟ᱾ ᱟᱫᱚ ᱚᱱᱟ ᱠᱩᱥᱤ ᱨᱮᱱᱟᱝ ᱠᱟᱛᱷᱟ᱾ ᱛᱮᱦᱮᱧ ᱦᱩᱭ ᱫᱟᱲᱮᱭᱟᱜᱼᱟ ᱟᱵᱚ ᱟᱹᱫᱤᱵᱟᱹᱥᱤ ᱠᱚ ᱩᱲᱤᱥᱥᱟ ᱯᱚᱱᱚᱛ ᱨᱮ ᱡᱟᱦᱟᱸ ᱛᱤᱱᱟᱹᱝ ᱢᱮᱱᱟᱜ ᱵᱚᱱᱟ, ᱡᱷᱟᱲᱠᱷᱚᱸᱰ ᱯᱚᱱᱚᱛ ᱨᱮ, ᱛᱮᱦᱮᱧ ᱟᱹᱞᱤᱧ ᱢᱮᱱ ᱜᱟᱱᱚᱜᱼᱟ ᱤᱱᱟᱹ ᱦᱤᱞᱳᱜ ᱟᱞᱮ ᱡᱟᱦᱟᱸ ᱫᱷᱟᱨᱱᱟ ᱨᱮᱞᱮ ᱫᱩᱲᱩᱵ ᱞᱮᱱᱟ, ᱡᱷᱟᱲᱠᱷᱚᱸᱰ ᱯᱚᱱᱚᱛ ᱥᱮᱫ ᱠᱷᱚᱱ ᱦᱚᱸ ᱥᱟᱯᱳᱨᱴ ᱦᱮᱡ ᱞᱮᱱᱟ᱾ ᱡᱷᱟᱲᱠᱷᱚᱸᱰ ᱯᱚᱱᱚᱛ ᱥᱮᱫ ᱠᱷᱚᱱ ᱦᱚᱸᱠᱚ ᱢᱮᱱᱮᱜᱼᱟ, ᱡᱩᱫᱤ ᱩᱲᱤᱥᱥᱟ ᱥᱚᱨᱠᱟᱨ ᱡᱚᱵᱟᱵ ᱪᱮᱫ ᱦᱚᱸ ᱵᱟᱭ ᱮᱢᱟ, ᱟᱞᱮ ᱡᱷᱟᱲᱠᱷᱚᱸᱰ ᱫᱤᱥᱚᱢ ᱠᱷᱚᱱ ᱦᱚᱸ ᱟᱞᱮ ᱡᱚᱛᱚ ᱥᱟᱱᱛᱟᱲ ᱢᱤᱫ ᱠᱟᱛᱮ ᱟᱞᱮ ᱟᱯᱮ ᱴᱷᱮᱱ ᱞᱮ ᱥᱮᱴᱮᱨᱚᱜ ᱠᱟᱱᱟ᱾ ᱵᱟᱝᱜᱟᱞ ᱫᱤᱥᱚᱢ ᱠᱷᱚᱱ ᱦᱚᱸ ᱡᱚᱛᱚ ᱦᱚᱲ ᱜᱮᱠᱚ ᱢᱮᱱ ᱞᱮᱜᱼᱟ ᱡᱮ ᱵᱟᱝ, ᱡᱩᱫᱤ ᱟᱯᱮ ᱚᱸᱰᱮ, ᱟᱯᱮ ᱡᱩᱫᱤ ᱟᱯᱮ ᱨᱮᱱ ᱦᱚᱲ, ᱟᱵᱚᱨᱮᱱ ᱦᱚᱲ ᱡᱩᱫᱤ ᱱᱚᱣᱟ ᱞᱮᱠᱟᱱᱟᱜ ᱡᱟᱞᱟ ᱨᱮ ᱢᱮᱱᱟᱜ ᱵᱚᱱᱟ, ᱱᱚᱣᱟ ᱞᱮᱠᱟᱱᱟᱜ ᱫᱩᱠ ᱵᱤᱯᱚᱫ ᱨᱮ ᱢᱮᱱᱟᱜ ᱯᱮᱭᱟ, ᱟᱯᱮ ᱧᱮᱞ ᱯᱮ, ᱡᱩᱫᱤ ᱵᱟᱝ ᱜᱟᱱᱚᱜ ᱠᱟᱱ ᱜᱮᱭᱟ, ᱮᱸᱰᱮᱠᱷᱟᱱ ᱟᱞᱮ ᱵᱟᱝᱜᱟᱞ ᱫᱤᱥᱚᱢ ᱠᱷᱚᱱ ᱦᱚᱸᱞᱮ ᱥᱮᱴᱮᱨ ᱞᱮ ᱛᱟᱦᱮᱱ ᱠᱟᱱᱟ᱾ ᱟᱫᱚ ᱡᱟᱦᱳ, ᱡᱟᱦᱟᱸ ᱛᱤᱱᱟᱹᱝ ᱜᱮ ᱦᱚᱲ ᱠᱚ ᱡᱟᱣᱨᱟ ᱞᱮᱱᱟ, ᱡᱟᱦᱟᱸ ᱛᱤᱱᱟᱹᱝ ᱜᱮ ᱦᱚᱲ ᱠᱚ ᱛᱟᱦᱮᱸ ᱠᱟᱱᱟ, ᱚᱱᱟ ᱤᱫᱤ ᱠᱟᱛᱮ ᱜᱮ ᱟᱵᱚᱣᱟᱜ ᱛᱮᱦᱮᱧ ᱱᱚᱣᱟ ᱞᱟᱹᱲᱦᱟᱹᱭ ᱡᱤᱛᱠᱟᱹᱨ ᱦᱩᱭ ᱟᱠᱟᱱᱟ᱾ ᱟᱫᱚ ᱦᱚᱞᱟ ᱢᱟᱱᱟᱝ ᱩᱱᱟᱹᱜ ᱥᱟᱸᱜᱮ ᱦᱚᱲ ᱛᱮ ᱵᱷᱤᱲ ᱵᱷᱟᱲ ᱛᱟᱞᱟᱨᱮ ᱚᱠᱚᱭ ᱦᱚᱸ ᱵᱮᱥ ᱴᱷᱤᱠ ᱛᱮ ᱨᱚᱯᱚᱲ ᱵᱟᱝ ᱜᱟᱱ ᱞᱮᱱᱛᱮ ᱵᱟᱝ ᱵᱚᱱ ᱧᱟᱯᱟᱢ ᱴᱷᱤᱠ ᱞᱮᱱᱟ᱾ ᱟᱫᱚ ᱚᱱᱟ ᱤᱫᱤ ᱠᱟᱛᱮ ᱜᱮ ᱱᱟᱦᱟᱜ ᱛᱮᱦᱮᱧ ᱤᱧ ᱯᱟᱦᱴᱟ ᱥᱮᱱ ᱠᱷᱚᱱ, ᱥᱟᱶᱛᱮ ᱟᱭᱳ ᱛᱟᱠᱚ ᱯᱟᱦᱴᱟ ᱥᱮᱱ ᱠᱷᱚᱱ, ᱥᱟᱶᱛᱮ ᱫᱟᱫᱟ ᱛᱟᱠᱚ ᱯᱟᱦᱴᱟ ᱥᱮᱱ ᱠᱷᱚᱱ, ᱜᱚᱢᱠᱮ ᱛᱟᱠᱚ ᱯᱟᱦᱴᱟ ᱥᱮᱱ ᱠᱷᱚᱱ ᱟᱯᱮ ᱥᱟᱹᱜᱩᱱ ᱫᱟᱨᱟᱢ ᱞᱟᱹᱜᱤᱫ ᱟᱞᱮ ᱱᱚᱰᱮ ᱞᱮ ᱥᱮᱴᱮᱨ ᱟᱠᱟᱱᱟ᱾